ᱟᱹᱰᱤ ᱤᱭᱟᱹ ᱵᱟ᱾ ᱮᱭ, ᱱᱚᱰᱮ ᱤᱭᱟᱹ ᱫᱮᱠᱷᱟ ᱢᱮ ᱥᱮ᱾ ᱱᱚᱰᱮ ᱫᱮᱠᱷᱟ ᱢᱮ, ᱫᱮᱠᱷᱟ ᱢᱮ᱾ ᱟᱢᱟᱜ ᱟᱹᱭᱤᱱ ᱜᱮᱛᱟᱢ ᱫᱤᱱ ᱜᱮ ᱵᱟᱝ᱾ ᱪᱮᱫ ᱵᱤᱱ ᱵᱩᱡᱷᱟᱹᱣ ᱠᱮᱫᱟ? ᱪᱮᱫ ᱵᱤᱱ ᱵᱩᱡᱷᱟᱹᱣ ᱠᱮᱫᱟ? ᱫᱟᱞ ᱟᱞᱚᱯᱮ ᱫᱟᱞᱮᱭᱟ, ᱵᱟᱥ᱾ ᱠᱩᱞᱤᱭᱮ ᱯᱮ᱾ ᱛᱤᱱᱟᱹᱜ ᱵᱚᱱ ᱯᱟᱲᱦᱟᱣ ᱪᱮᱫ ᱞᱮᱠᱟ ᱵᱟᱹᱵᱩ? ᱚᱫᱷᱤᱠᱟᱨ ᱢᱮᱱᱟᱜᱼᱟ ᱵᱤᱫᱷᱟᱱ ᱥᱚᱵᱷᱟ ᱨᱮ, ᱞᱟᱹᱭ ᱵᱤᱱ ᱥᱮ᱾ ᱦᱮᱸ, ᱵᱟᱥ᱾ ᱚᱱᱟ ᱯᱟᱲᱦᱟᱣ ᱢᱮ, ᱥᱟᱱᱛᱟᱲ ᱨᱮᱱᱟᱜ ᱥᱚᱝᱵᱤᱫᱷᱟᱱ ᱨᱮ᱾ ᱚᱫᱷᱤᱠᱟᱨ ᱢᱮᱱᱟᱜᱼᱟ, ᱵᱤᱡᱽᱞᱤ ᱵᱚᱱ ᱟᱢ ᱵᱤᱡᱽᱞᱤ ᱵᱚᱱ ᱫᱟᱞᱮᱭᱟ᱾ ᱛᱤᱱᱟᱹᱜ ᱯᱟᱲᱦᱟᱣ ᱠᱟᱱᱟ ᱵᱟᱹᱵᱩ, ᱛᱤᱱᱟᱹᱜ ᱥᱤᱠᱷᱱᱟᱹᱛ ᱠᱟᱱᱟ? ᱥᱟᱱᱛᱟᱲ ᱥᱚᱢᱟᱡᱽ ᱨᱮ ᱛᱤᱱᱟᱹᱜ ᱮᱢ ᱵᱟᱲᱟᱭᱟ? ᱡᱟᱦᱟᱸ ᱨᱮ ᱵᱟᱢ ᱯᱟᱲᱦᱟᱣ ᱠᱟᱱᱟ, ᱯᱟᱲᱦᱟᱣ ᱠᱟᱱᱟ ᱛᱮᱦᱮᱧ ᱫᱚ᱾ ᱱᱟᱢ ᱡᱳᱜᱽ ᱦᱟᱝᱜᱟᱢᱟ ᱪᱚᱞᱮᱪᱷᱩ, ᱟᱢᱟᱜ ᱡᱟᱛᱨᱟ ᱪᱚᱞᱮᱪᱷᱩ ᱱᱟ᱾ ନା, ନା, ନା। ବୁଲବାନି, ବୁଲବାନି, ଦୌଡ଼ିବ ଇଏ। ଦୌଡ଼ିବ, ଆହୁରି ଜୋର ସେ ବୁଲବା। ᱱᱩᱠᱩ ᱫᱚ ᱰᱟᱹᱝᱨᱤ, ᱱᱩᱠᱩ ᱫᱚ ᱰᱟᱹᱝᱨᱤ ᱫᱚ᱾ ᱡᱩᱫᱤ ᱵᱤᱱ ᱠᱟᱹᱢᱤ ᱠᱟᱜᱼᱟ, ᱟᱹᱵᱤᱱ ᱱᱤᱛ ᱜᱮ ᱩᱴᱷᱟᱹᱣ ᱠᱚᱵᱤᱱ, ᱡᱚᱛᱚ ᱦᱚᱲ ᱪᱟᱞᱟᱜ ᱯᱮ ᱫᱩ᱾ ᱨᱟᱲᱟ ᱯᱮᱭᱟ ᱞᱮ᱾ ᱨᱟᱲᱟ, ᱨᱟᱲᱟ ᱠᱚᱯᱮ᱾ ᱛᱮᱦᱮᱧ ᱠᱷᱚᱱ ᱱᱚᱣᱟ ᱥᱤᱢᱟᱹ ᱨᱮ ᱟᱞᱚ ᱯᱮ ᱵᱚᱞᱚᱱᱟ᱾ ᱟᱞᱮ ᱛᱤᱥ ᱞᱮ ᱦᱚᱦᱚ ᱟᱯᱮ ᱠᱟᱱᱟ᱾ ᱟᱞᱚ ᱯᱮ ᱵᱚᱞᱚᱱᱟ᱾ ᱡᱚᱵᱚᱨᱡᱚᱥᱛᱤ ᱯᱮ ᱵᱚᱞᱚᱱᱟ ᱢᱟᱱᱮ ᱢᱟᱨ ᱯᱮ ᱡᱚᱢᱟ᱾ ᱯᱩᱨᱟᱹ ᱵᱚᱦᱚᱜ ᱨᱮ ᱠᱷᱟᱸᱰᱟ ᱦᱚᱴᱚ ᱵᱟᱹᱜᱤ ᱦᱚᱴᱚ ᱟᱢᱟ᱾ ᱚᱱᱟ ᱩᱭᱦᱟᱹᱨ ᱠᱟᱜ ᱢᱮ ᱚᱱᱟ ᱫᱚ᱾ ᱵᱟᱥ, ᱵᱟᱵᱟ, ᱴᱷᱤᱠ᱾ ᱚᱱᱟ ᱫᱩᱲᱩᱵ ᱢᱮ ᱠᱟᱹᱴᱤᱡ᱾ ᱚᱠᱚᱭ ᱞᱮ ᱫᱚᱥ ᱞᱮ ᱠᱷᱟᱹᱞᱤ ᱞᱮ ᱛᱟᱯᱮ ᱞᱟᱹᱭᱟ᱾ ᱰᱟᱝᱨᱤ ᱠᱚ ᱫᱚᱥ ᱠᱟᱫᱮᱭᱟ᱾ ᱟᱞᱮ ᱵᱟᱞᱮ ᱫᱚᱥ ᱠᱟᱫᱮᱭᱟ᱾ ᱟᱞᱮ ᱫᱚᱥ ᱠᱟᱫᱮᱭᱟ᱾ ᱟᱞᱮ ᱛᱤᱥ ᱞᱮ ᱫᱚᱥ ᱞᱮᱫᱮᱭᱟ, ᱚᱱᱟ ᱦᱚᱸ ᱵᱚᱱ ᱛᱩᱞᱟᱹ ᱵᱟᱵᱚᱱ ᱞᱟᱹᱭᱟ᱾ ᱟᱯᱮ ᱢᱤᱫᱴᱟᱝ ᱠᱩᱢᱵᱽᱲᱩ᱾ ᱧᱤᱨᱟ ᱠᱚ, ᱧᱤᱨᱟ ᱠᱚ ᱡᱚᱛᱚ᱾ ᱡᱚᱛᱚ ᱠᱚ ᱧᱤᱨᱟ᱾ ᱵᱟᱸᱫᱷᱟ ᱠᱷᱩᱞᱚ, ᱵᱟᱸᱫᱷᱟ ᱠᱷᱩᱞᱚ᱾ ᱵᱟᱸᱫᱷᱟ ᱠᱷᱩᱞᱚ᱾ ᱡᱚᱛᱚ ᱯᱮ ᱧᱤᱨᱟ ᱠᱚ ᱛᱚ? ᱟᱨᱮ ᱵᱟᱸᱫᱷᱟ ᱠᱷᱩᱞᱤ ᱫᱤᱭᱟ᱾ ᱵᱟᱸᱫᱷᱟ ᱠᱷᱩᱞᱚ ᱥᱮ ᱯᱟᱞᱟᱭ ᱵᱮ᱾ ᱵᱟᱸᱫᱷᱟ ᱠᱷᱩᱞᱚ ᱥᱮ ᱯᱟᱞᱟᱭ ᱵᱮ᱾ ᱟᱨ ᱪᱮᱫ ᱮᱢ ᱪᱤᱠᱟᱹᱭᱟ, ᱪᱤᱠᱟᱹ? ᱡᱚᱛᱚ ᱤᱫᱤ ᱛᱚᱨᱟ ᱠᱚᱢ, ᱪᱟᱹᱲᱤ ᱪᱮᱢᱵᱩᱨ᱾ ᱟᱵᱤᱱ ᱚᱵᱷᱤᱡᱟᱱ ᱡᱟᱦᱟᱸ ᱨᱮ ᱢᱮᱱᱟᱜ ᱠᱚᱣᱟ, ᱡᱚᱛᱚ ᱥᱟᱦᱟ ᱠᱚᱛᱟᱢ᱾ ᱵᱟᱹᱞᱤᱧ ᱞᱟᱹᱭ ᱫᱟᱲᱮᱭᱟᱜᱼᱟ, ᱚᱱᱟ ᱫᱚ ᱟᱹᱞᱤᱧ ᱫᱚ ᱵᱟᱹᱞᱤᱧ ᱧᱮᱞ ᱟᱠᱟᱫᱼᱟ ᱩᱱᱟᱹᱜ ᱵᱷᱤᱲ ᱨᱮ᱾ ᱚᱱᱟ ᱪᱮᱫ ᱠᱚ ᱚᱞ ᱟᱠᱟᱫ, ᱚᱱᱟ ᱠᱚ ᱧᱮᱞ ᱞᱮᱜᱮ ᱥᱮ᱾ ᱡᱟᱦᱟᱸᱭ ᱠᱚ ᱞᱮᱠᱟ, ᱟᱢᱨᱮᱱ ᱯᱟᱨᱜᱟᱱᱟ ᱡᱚᱛᱚ ᱠᱚ ᱡᱚᱛᱚ ᱤᱫᱤ ᱠᱚ᱾ ᱡᱚᱛᱚ ᱥᱟᱦᱟ ᱠᱚᱛᱟᱢ ᱟᱢᱨᱮᱱ ᱯᱟᱨᱜᱟᱱᱟ᱾ ᱧᱤᱨ ᱩᱛᱟᱹᱨᱚᱜ ᱢᱮ, ᱧᱤᱨ ᱩᱛᱟᱹᱨᱚᱜ ᱢᱮ᱾ ᱵᱤᱪᱟᱹᱨ ᱢᱟ ᱵᱤᱪᱟᱹᱨ ᱦᱩᱭ ᱠᱟᱱᱟ ᱱᱚᱰᱮ ᱢᱟ ᱦᱟᱱᱟ᱾ ᱵᱟᱝ, ᱛᱮᱦᱮᱧ ᱫᱚ ᱵᱟᱵᱚᱱ ᱵᱤᱪᱟᱹᱨᱟ᱾ ᱦᱤᱡᱩᱜᱼᱟ ᱠᱤᱱ ᱛᱚ? ᱢᱤᱫ ᱫᱤᱱ ᱵᱚᱱ ᱦᱚᱦᱚ ᱟᱠᱚᱣᱟ᱾ ᱵᱟᱝ, ᱦᱤᱡᱩᱜᱼᱟ ᱠᱚ ᱛᱚ᱾ ᱥᱤᱸᱜᱟᱨ ᱵᱚᱱ ᱦᱚᱦᱚ ᱦᱚᱪᱚ ᱠᱤᱱᱟ᱾ ᱚᱱᱟ ᱩᱭᱦᱟᱹᱨ ᱠᱟᱜ ᱵᱤᱱ᱾ ᱮᱭ ᱱᱟᱞᱚᱡ! ᱱᱚᱰᱮᱢ ᱦᱮᱡ ᱠᱟᱱᱟ᱾ ᱪᱤᱞᱤ ᱰᱟᱹᱝᱨᱤ ᱠᱟᱱᱟ ᱵᱤᱱ ᱟᱹᱵᱤᱱ ᱫᱚ? ᱢᱟᱹᱱᱢᱤ ᱥᱮ ᱵᱤᱱ ᱰᱟᱹᱝᱨᱤ ᱠᱟᱱᱟ? ᱯᱚᱨᱮ ᱡᱟᱣ, ᱯᱚᱨᱮ ᱡᱟᱣ, ᱯᱚᱨᱮ ᱡᱟᱣ᱾ ᱰᱟᱹᱝᱨᱤ ᱠᱟᱱᱟ᱾